ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱫᱮᱵᱟᱥᱤᱥ ᱥᱨᱤ ᱵᱟᱭᱳ ᱪᱩᱞᱦᱟ᱾ ᱱᱚᱰᱮ ᱫᱚ ᱯᱩᱨᱟᱹ ᱜᱮᱥ ᱞᱮᱠᱟ ᱜᱮ ᱡᱩᱞᱩᱜ ᱠᱟᱱᱟ ᱟᱨ ᱚᱢ ᱦᱚᱸ ᱵᱟᱝ ᱚᱢ ᱦᱩᱭᱩᱜ ᱠᱟᱱᱟ᱾ ᱟᱨ ᱱᱚᱰᱮ ᱤᱱᱤᱡ ᱥᱟᱱᱟᱢ ᱠᱚ ᱡᱚᱦᱟᱨ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱱᱚᱜᱼᱚᱭ ᱱᱤᱛᱚᱜ ᱫᱚᱧ ᱥᱮᱴᱮᱨ ᱟᱠᱟᱱᱟ ᱫᱟᱱᱛᱤᱭᱟ ᱢᱚᱦᱟ, ᱡᱟᱦᱟᱸ ᱫᱚ ᱵᱟᱨᱤᱯᱚᱫᱟ ᱠᱷᱚᱱ ᱦᱩᱭᱩᱜᱼᱟ 25 ᱠᱤᱞᱳᱢᱤᱴᱟᱨ ᱜᱟᱱ᱾ ᱟᱨ ᱱᱚᱛᱮ ᱵᱮᱛᱱᱚᱴᱤ ᱠᱷᱚᱱ ᱦᱩᱭᱩᱜᱼᱟ 10 ᱠᱤᱞᱳᱢᱤᱴᱟᱨ ᱜᱟᱱ, ᱚᱱᱟ ᱵᱟᱨᱟᱵᱟᱨᱤ ᱨᱮ ᱢᱤᱱᱟᱹᱧᱟ᱾ ᱴᱷᱤᱠ ᱜᱮᱭᱟ, ᱛᱮᱦᱮᱧ ᱫᱚ ᱜᱟᱛᱮ ᱠᱚ ᱢᱤᱫᱴᱤᱡ ᱟᱹᱰᱤ ᱱᱟᱯᱟᱭ ᱡᱤᱱᱤᱥᱤᱧ ᱫᱮᱠᱷᱟᱣ ᱟᱵᱚᱱᱟ᱾ ᱟᱨ ᱡᱟᱦᱟᱸ ᱫᱚ ᱜᱮᱥ ᱞᱮᱠᱟ ᱜᱮ ᱡᱩᱞᱩᱜᱼᱟ, ᱚᱱᱟ ᱜᱮᱥ ᱞᱮᱠᱟ ᱡᱩᱞᱩᱜᱼᱟ, ᱥᱟᱦᱟᱱ ᱛᱮ ᱡᱩᱞᱩᱜᱼᱟ, ᱚᱱᱟ ᱫᱚ ᱚᱝ ᱦᱚᱸ ᱵᱟᱝ ᱚᱢ ᱦᱩᱭᱩᱜᱼᱟ ᱥᱮ ᱪᱮᱫ ᱦᱚᱸ ᱵᱟᱝᱟ᱾ ᱴᱷᱤᱠ ᱜᱮᱭᱟ, ᱚᱱᱟᱜᱮ, ᱚᱱᱟ ᱪᱩᱞᱦᱟᱹ ᱜᱤᱧ ᱫᱮᱠᱷᱟᱣ ᱟᱵᱚᱱᱟ᱾ ᱟᱨ ᱱᱚᱣᱟ ᱫᱚ ᱪᱚᱞᱚ ᱵᱚᱱ ᱚᱱᱟ ᱜᱮ ᱵᱚᱱ ᱧᱮᱞ ᱢᱟᱲᱟᱝ ᱞᱮᱜᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱵᱷᱟᱭᱴᱟ, ᱵᱚᱲᱚ ᱵᱷᱟᱭᱴᱟ᱾ ଆପଣ ବଡ଼ ଭାଇ ଗ୍ୟାସ୍। ଏଇ, ହଁ? ଆମର ଏଇଠି ଘର ବା। ଆଜ୍ଞା। ᱟᱨ ᱱᱚᱣᱟ ᱫᱚ ᱱᱚᱜᱼᱚ ᱱᱚᱝᱠᱟ ᱡᱩᱞᱩᱜ ᱠᱟᱱᱟ᱾ ᱫᱤᱯᱷᱟᱲᱤᱭᱟ ᱠᱟᱴᱷᱮᱨ᱾ ᱱᱚᱰᱮ ᱡᱟᱦᱟᱸ ᱵᱚᱱ ᱧᱮᱞᱮᱫᱼᱟ, ᱱᱚᱰᱮ ᱫᱚ ᱢᱮᱥᱤᱱ ᱢᱮᱱᱟᱜᱼᱟ ᱟᱨ ᱱᱚᱣᱟ ᱫᱚ 3 ᱜᱷᱚᱱᱴᱟ ᱪᱟᱨᱡᱽ ᱦᱩᱭᱩᱜᱼᱟ᱾ ᱟᱨ ᱱᱚᱜᱼᱚ ᱱᱚᱝᱠᱟ ᱡᱩᱞᱩᱜ ᱠᱟᱱᱟ᱾ ᱵᱮᱴᱟᱨᱤ ᱪᱟᱨᱡᱽ ᱟᱪᱷᱮ? ᱱᱟ᱾ ᱟᱨ ᱴᱷᱤᱠ ᱜᱮᱭᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱪᱮᱦᱨᱟ ᱡᱩᱞᱩᱜ ᱠᱟᱱᱟ᱾ ᱱᱚᱰᱮ ᱫᱚ ᱫᱟᱠᱟ ᱪᱚᱸᱫᱟ, ᱩᱛᱩ ᱪᱚᱸᱫᱟ, ᱡᱤᱞ ᱪᱚᱸᱫᱟ᱾ ᱯᱷᱟᱭᱱᱟᱞ ᱨᱮᱴ ᱠᱮᱛᱮ ᱦᱚᱵᱚ? ᱠᱮᱛᱮ? ᱯᱷᱟᱭᱱᱟᱞ ᱨᱮᱴ ଟା କେତେ ହବ? କମ ନାହିଁ। ᱟᱨ ᱱᱩᱠᱩ ᱦᱚᱲ ᱠᱚᱦᱚᱸ ᱯᱩᱨᱟᱹ ᱠᱚ ᱧᱮᱞᱮᱜᱼᱟ᱾ ଆପଣ ଖାଲି ଗ୍ୟାସ୍ ଚୁଲାଟା ᱟᱨ ᱵᱩᱴᱟᱹ ᱛᱟᱭ ᱫᱚ ᱦᱩᱭᱩᱜ ᱠᱟᱱᱟ ᱱᱚᱜᱼᱚᱭ ᱫᱮᱵᱟᱥᱨᱤ ᱵᱟᱭᱳᱢᱟᱥ ᱪᱩᱞᱦᱟᱹ, ᱫᱮᱵᱟᱥᱨᱤ ᱵᱟᱭᱳᱢᱟᱥ ᱪᱩᱞᱦᱟᱹ, ᱨᱚᱢᱮᱥᱣᱚᱨ ᱤᱧᱡᱤᱱᱤᱭᱟᱨᱤᱝ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ମାସକୁ 10 ଟଙ୍କା ଇଲେକ୍ଟ୍ରିକ୍ ଖର୍ଚ୍ଚ, ପୁରା ପରିବାର ଖାଦ୍ୟ ପ୍ରସ୍ତୁତ କରିପାରିବେ। LPG ଗ୍ୟାସ୍‌ର 75 କମ୍ ଖର୍ଚ୍ଚ, ଖାଦ୍ୟ ପ୍ରସ୍ତୁତ କରନ୍ତୁ। ᱪᱩᱞᱦᱟᱹ ᱱᱚᱜᱼᱚ ᱱᱚᱝᱠᱟ᱾ ଆପଣ କହୁଛନ୍ତି ଖରା ପବନ ଆଜ୍ଞା, ଖରା ପବନ। ଆପଣ ଯେତେବେଳେ କହୁଛନ୍ତି, ସେଇ ଜିନିଷ ଆମେ ରଖିଛୁ। ᱡᱟᱦᱟᱸᱭ ᱠᱚ ᱡᱩᱫᱤ ᱱᱚᱣᱟ ᱫᱚ ᱛᱟᱱᱛᱤᱭᱟ ᱵᱚᱦᱚᱜ ᱨᱮ ᱧᱟᱢᱚᱜᱼᱟ᱾ ଏଇଠି କିଏ କମ୍ପାନୀ ଦଉଛି ବ୍ୟାଟେରୀ? ଆପଣଙ୍କର ଏଇ ଯୋଉ ଜିନିଷ ଉପରେ କିଏ ଦଉଛି? ନା, ଆଜ୍ଞା, ବ୍ୟାଟେରୀ ତ? ହଁ, ବ୍ୟାଟେରୀ ୱାରେଣ୍ଟି ତ 3 ମାସ। ଆମ ଏଇଆ କେତେ? ଆଜ୍ଞା, ଆଜ୍ଞା। ସାର୍, ଟିକେ କୁହନ୍ତୁ, ତା ବିଷୟରେ ଟିକେ କୁହନ୍ତୁ। ହଁ, ଆପଣ କି କ୍ୱେଶ୍ଚନ୍ କରନ୍ତୁ। ସାର୍, ଏ ଚୁଲ୍ହା ତ ଆମେ ନୂଆ ଦେଖୁଛେ, କେମିତି କ'ଣ ହେଇଛି ଆଉ ତାର ବ୍ୟବହାର କେମିତି କରାଯାଏ, ଟିକେ କୁହନ୍ତୁ। ଚୁଲାର ନାଁ ହେଉଛି ଦେବଶିଳୀ ବାୟୋମାସ୍ ଚୁଲା, ବୁଝିଲେ ସାର୍? ଆପଣଙ୍କର 3 ଘଣ୍ଟା ଚାର୍ଜରେ ଗୋଟେ ସପ୍ତାହ ରୋଷେଇ କରିବେ ଏବଂ ତିନି ଓଳି କରିବେ, ବୁଝିଲେ ସାର୍? ଆପଣଙ୍କର ଇଲେକ୍ଟ୍ରିକ୍ ଖର୍ଚ୍ଚ ମାତ୍ର ମାସକୁ 10 ଟଙ୍କା। ଆପଣଙ୍କର ଏଠି ଦୁଇ ଫାଳିଆ କାଠରେ ଆପଣଙ୍କର ଘରର ମାନେ ଭାତ, ତରକାରୀ, ରୁଟି, ସବଜି ପୁରା କମ୍ପ୍ଲିଟ୍ ହେଇଯିବ, ଦୁଇ ଫାଳିଆ କାଠ। ଆଜ୍ଞା। ବୁଝିଲେ ସାର୍? ଆପଣଙ୍କର ଏକଡ଼କୁ ଆସନ୍ତୁ ସାର୍, ଦେଖାଉଛି ଆପଣ କେମିତି ଲଗେଇବେ। ଏଇଟା ସାର୍ ଆମର ଅଫ୍ ପୋଜିସନ୍ ସାର୍, ଏଇଟା ଆମର ଅଫ୍ ପୋଜିସନ୍। ବୁଝିଲେ ସାର୍? ଆମର ଯେମିତି କାଠ ଚୁଲାରେ ଯେମିତି ଜଳେ, ମାନେ ମାଟି ଚୁଲାରେ ସେଇଭଳିଆ ଜଳୁଛି ଦେଖନ୍ତୁ। ହଁ। ଆମେ ତାକୁ ବଢ଼େଇଲି ସାର୍, 1 ନମ୍ବର ଦେଲି, ଆଉ ବଢ଼େଇଲି, ବୁଝିଲେ ସାର୍? ଆମର ଯେତିକି ଆଞ୍ଚ ଦରକାର, ବୁଝିଲେ ସାର୍, ସେ ଆକାରରେ ଦେଖନ୍ତୁ ଆପଣଙ୍କର ଗ୍ୟାସ୍ ଭଳିଆ ସାର୍ କାଠଟା ଜଳୁଛି। ସାର୍, କିସ୍ତିରେ ହେବ? ଆପଣଙ୍କର 90% ଧୂଆଁ ଲେସ୍, ଆପଣ 10% ଧୂଆଁ ହେବ, ବୁଝିଲେ ସାର୍? ଆପଣ ଏଇ ଚୁଲାରେ ଯଦି ରୋଷେଇ କରିବେ, ଆପଣଙ୍କର 75% ଗ୍ୟାସ୍ ସେଭ୍ ହେବ। କାହିଁକିନା ଏଇଟାରେ ବେଶୀ କାମ କରିବେ, ଆପଣ ଗ୍ୟାସ୍ରେ କମ୍ କରିବେ। ତେଣୁ ଆପଣଙ୍କ ପଇସା ବଞ୍ଚିବ, ସମୟ ବଞ୍ଚିବ ଏବଂ ସ୍ୱାଦ ବଢ଼ିବ ଏବଂ ହେଲ୍ଥ ବଢ଼ିବ। ସାର୍, ଆପଣ କିସ୍ତିରେ ହେବନି? ବାଜାଜ ଫାଇନାନ୍ସ ଅଛି ସିଷ୍ଟମ୍। ବାଜାଜ ବାଲା ତ ଟାଣି ଦେବ। କି କରିବେ କୁହନ୍ତୁ, ସେଇଟା ତ ଅଛି। ଆପଣ ନା, ବ୍ଲଡ୍ ଚୋଷି ଦେବ। ସେଇଟା ଆମେ ସାର୍, କଣ୍ଟାକ୍ଟଟା କୁହନ୍ତୁ ଆପଣଙ୍କର। ଆପଣଙ୍କର ଏଇ ନମ୍ବରଟା ସାର୍ ଆମର। ଏ ଫୋନ୍ ନମ୍ବରଟା କୋଉଠି? ଏଇଟା ସାର୍, ଏଇଟା ଆପଣ 83 2882182142। ଆପଣ ଏଇ ନମ୍ବରରେ ଯୋଗାଯୋଗ କଲେ ଆପଣଙ୍କର ଆମେ ଘରକୁ ବି ଆପଣ ଏଇ ନମ୍ବରଟା ତ? ପଠେଇ ଦେଉଛି। ହଁ। ଏଇଟା ଆପଣଙ୍କ ନମ୍ବର? ହଁ, ଦାମ ହେଉଛି ଆଜ୍ଞା 2850। ଆପଣ ଫୋନ୍ ପେ କରିଦେଲେ ଆମେ ବସ୍ରେ ପଠେଇ ଦେଉଛି ଏବଂ କୋରିଅରକୁ। ଆଜ୍ଞା, ଆଜ୍ଞା। ଆଉ କୋଉଠି ମିଳେ ଏ ଜିନିଷ ଗୁଡ଼ା? ଏଇଟା ସାର୍ ଆପଣଙ୍କର ଦାନ୍ତିଆମା ପ୍ରଡକ୍ଟ, ଆପଣ ଏଇଠି ମିଳିବ। ଆଜ୍ଞା। ଆମର ହାଟ ଛକରେ, ଆପଣଙ୍କ ଦାନ୍ତିଆମା ହାଟ ଛକରେ ଦୋକାନ, ସୋରୁମ୍। ଠିକ୍ ଅଛି ସାର୍, ଧନ୍ୟବାଦ। ହଁ, ୟୁଟ୍ୟୁବ୍ କଲେ। ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱫᱮᱵᱟᱥᱤᱥ ᱥᱨᱤ ᱵᱟᱭᱳ ᱪᱩᱞᱦᱟ᱾ ᱱᱚᱰᱮ ᱫᱚ ᱯᱩᱨᱟᱹ ᱜᱮᱥ ᱞᱮᱠᱟ ᱜᱮ ᱡᱩᱞᱩᱜ ᱠᱟᱱᱟ ᱟᱨ ᱚᱢ ᱦᱚᱸ ᱵᱟᱝ ᱚᱢ ᱦᱩᱭᱩᱜ ᱠᱟᱱᱟ᱾ ᱟᱨ ᱱᱚᱰᱮ ᱤᱱᱟᱹᱜ ᱪᱮᱦᱨᱟ ᱢᱮᱥᱤᱱ ᱥᱤᱥᱴᱮᱢ ᱢᱮᱱᱟᱜᱼᱟ᱾ ᱱᱚᱰᱮ ᱡᱟᱦᱟᱸ ᱞᱮᱠᱟ ᱜᱮᱥ ᱨᱮ ᱯᱮᱴᱨᱳᱞ ᱞᱮᱠᱷᱟᱱ ᱰᱷᱮᱨᱚᱜᱼᱟ, ᱠᱚᱢᱚᱜᱼᱟ, ᱚᱱᱠᱟ ᱜᱮ ᱱᱚᱰᱮ ᱦᱚᱸ ᱢᱮᱱᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ଆପଣ ମ୍ୟାଜିକ୍ ବାଲା ବି, ମ୍ୟାଜିକ୍ ବାଲା ବି ରୋଷେଇ କରିବେ କେତେ? ᱟᱨ ᱱᱚᱣᱟ ᱫᱚ ᱰᱮᱢᱳ᱾ ᱟᱨ ᱱᱚᱣᱟ ᱨᱮᱱᱟᱜ ᱫᱟᱢ ᱫᱚ ᱦᱩᱭᱩᱜ ᱠᱟᱱᱟ 2850 ᱴᱟᱠᱟ᱾ ᱡᱟᱦᱟᱸᱭ ᱠᱚ ᱡᱩᱫᱤ ᱵᱚᱱ ᱫᱚᱨᱠᱟᱨᱟᱜᱼᱟ, ᱮᱱᱠᱷᱟᱱ ᱫᱚ ᱱᱚᱜᱼᱚ ᱱᱚᱣᱟ ᱱᱚᱢᱵᱚᱨ ᱛᱮ ᱠᱚᱱᱴᱟᱠᱴ ᱛᱟᱵᱚᱱ ᱯᱮ, ᱧᱟᱢᱚᱜᱼᱟ᱾ ᱴᱷᱤᱠ ᱜᱮᱭᱟ, ᱛᱟᱦᱚᱞᱮ ᱥᱟᱱᱟᱢ ᱜᱟᱛᱮ ᱠᱚ, ᱱᱚᱜᱼᱚᱭ ᱯᱩᱨᱟᱹ ᱫᱮᱥᱤ ᱪᱩᱞᱦᱟᱹ ᱠᱟᱱᱟ ᱱᱚᱣᱟ ᱫᱚ, ᱪᱩᱞᱦᱟᱹ ᱞᱮᱠᱟ᱾ ᱟᱨ ᱱᱚᱣᱟ ᱫᱚ 3 ᱜᱷᱚᱱᱴᱟ ᱜᱟᱱ ᱪᱟᱨᱡᱽ ᱞᱮᱱᱠᱷᱟᱱ ᱜᱮ ᱯᱩᱨᱟᱹ ᱢᱤᱫ ᱥᱚᱯᱛᱟᱦᱚ ᱜᱟᱱ ᱪᱟᱞᱟᱜᱼᱟ᱾ ᱟᱨ ᱱᱚᱣᱟ ᱫᱚ ᱧᱮᱞ ᱵᱟᱲᱟ ᱠᱮᱫ ᱟᱹᱧ ᱟᱹᱰᱤ ᱵᱮᱥ, ᱟᱨ ᱫᱷᱩᱣᱟᱹ ᱦᱚᱸ ᱠᱚᱢ ᱜᱮ ᱫᱷᱩᱣᱟᱹᱜ ᱠᱟᱱᱟ᱾ ᱱᱚᱜᱼᱚᱭ ᱵᱚᱱ ᱧᱮᱞᱮᱫ ᱜᱮᱭᱟ᱾ ᱴᱷᱤᱠ ᱜᱮᱭᱟ, ᱴᱷᱤᱠ ᱜᱮᱭᱟ, ᱛᱟᱦᱚᱞᱮ ᱢᱟ, ᱟᱨ ᱡᱟᱦᱟᱸᱭ ᱠᱚ ᱡᱩᱫᱤ ᱫᱚᱨᱠᱟᱨ ᱠᱷᱟᱱ ᱫᱚ ᱱᱚᱢᱵᱚᱨ ᱱᱟᱜ ᱤᱧ ᱮᱢ ᱠᱟᱜ ᱛᱟᱵᱚᱱᱟ, ᱟᱨ ᱚᱸᱰᱮ ᱠᱷᱚᱱ ᱦᱟᱸᱜ ᱠᱚᱞ ᱟᱛᱮᱱ ᱯᱮ ᱠᱩᱞᱤ ᱫᱟᱲᱮᱭᱟᱠᱚᱣᱟ᱾ ᱟᱨ ᱱᱚᱣᱟ ᱫᱚ ᱟᱹᱰᱤ, ᱢᱟᱱᱮ, ᱫᱷᱩᱣᱟᱹ ᱠᱚᱢ ᱫᱷᱩᱣᱟᱹᱜᱼᱟ ᱟᱨ ᱞᱚᱜᱚᱱ ᱤᱥᱤᱱᱚᱜᱼᱟ, ᱯᱩᱨᱟᱹ ᱜᱮᱥ ᱞᱮᱠᱟ ᱜᱮ ᱡᱩᱞᱩᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱵᱚᱱ, ᱠᱚᱢ ᱥᱟᱦᱟᱱ ᱛᱮ᱾ ᱟᱨ ᱜᱮᱥ ᱞᱮᱠᱟ ᱜᱮ ᱥᱟᱰᱮ ᱠᱟᱱᱟ ᱥᱟᱰᱮ ᱫᱚ᱾ ᱴᱷᱤᱠ ᱜᱮᱭᱟ, ᱛᱟᱦᱚᱞᱮ ᱥᱟᱱᱟᱢ ᱜᱟᱛᱮ ᱠᱚ ᱢᱟ, ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱫᱟᱨᱟᱭ ᱛᱮᱜᱮ ᱵᱟᱰᱟᱭ ᱦᱚᱪᱚᱧ ᱛᱟᱵᱚᱱ ᱯᱮ᱾ ᱢᱟ ᱛᱟᱦᱚᱞᱮ ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱡᱟᱦᱟᱸᱭ ᱠᱚ ᱯᱩᱭᱞᱩ ᱵᱚᱱ ᱧᱮᱞᱮᱫᱼᱟ, ᱮᱱᱠᱷᱟᱱ ᱱᱚᱣᱟ ᱪᱮᱱᱮᱞ ᱵᱚ ᱥᱟᱵᱥᱠᱨᱟᱭᱤᱵ ᱢᱟ᱾ ᱚᱱᱟ ᱥᱟᱶᱛᱮ ᱵᱷᱤᱰᱤᱭᱳ ᱵᱚᱱ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱵᱚᱱ ᱦᱤᱲᱤᱧ ᱢᱟ᱾ ᱢᱟ ᱛᱟᱦᱚᱞᱮ ᱱᱤᱝᱠᱟᱹ ᱫᱷᱟᱨᱟ ᱜᱮ, ᱡᱚᱦᱟᱨ᱾